ᱯᱟᱱᱯᱩᱥ ᱡᱟᱦᱮᱨ ᱜᱟᱲ ᱨᱮᱱᱟᱜ ᱯᱟᱹᱪᱨᱤ ᱨᱟᱹᱯᱩᱫᱚᱜᱼᱟ ᱦᱤᱡᱩᱜ ᱠᱟᱱ 16 ᱛᱟᱹᱨᱤᱠᱷ ᱦᱤᱞᱳᱜ᱾ ᱡᱟᱦᱟᱸ ᱫᱤᱠᱩ ᱠᱚ ᱪᱷᱟᱹᱛᱤᱠ ᱠᱚ ᱚᱱᱟ ᱯᱟᱹᱪᱨᱤ ᱵᱮᱱᱟᱣ ᱠᱟᱛᱮ ᱡᱟᱦᱮᱨ ᱜᱟᱲ ᱠᱚ ᱯᱮ ᱵᱷᱟᱜᱽ ᱞᱮᱜᱼᱟ, ᱚᱱᱟ ᱯᱟᱹᱪᱨᱤ ᱦᱤᱡᱩᱜ ᱠᱟᱱ 16 ᱛᱟᱹᱨᱤᱠᱷ ᱨᱟᱹᱯᱩᱫᱚᱜᱼᱟ ᱢᱮᱱᱛᱮ ᱪᱟᱞᱟᱣᱮᱱ ᱥᱚᱱᱤᱵᱟᱨ ᱢᱮᱱᱫᱚ ᱪᱟᱞᱟᱣᱮᱱ 6 ᱛᱟᱹᱨᱤᱠᱷ ᱦᱤᱞᱳᱜ ᱯᱟᱱᱯᱩᱥ ᱟᱹᱛᱩ ᱨᱮ ᱫᱩᱲᱩᱵ ᱠᱟᱛᱮ ᱠᱚ ᱴᱷᱟᱹᱣᱠᱟᱹ ᱜᱚᱴᱟ ᱟᱠᱟᱫᱼᱟ᱾ ᱦᱤᱡᱩᱜ ᱠᱟᱱ 16 ᱛᱟᱹᱨᱤᱠᱷ ᱡᱟᱦᱟᱸ ᱫᱚ ᱱᱚᱣᱟ ᱮᱱᱴᱟᱨ ᱮᱨᱤᱭᱟ ᱨᱤᱱ ᱦᱚᱲ, ᱢᱟᱹᱡᱷᱤ ᱵᱟᱵᱟ ᱠᱚ, ᱯᱟᱨᱜᱟᱱᱟ ᱠᱚ, ᱮᱢᱟᱱ ᱠᱚ, ᱟᱹᱛᱩ ᱜᱟᱶᱞᱟ ᱠᱚ ᱡᱮᱛᱮ ᱦᱮᱡ ᱠᱟᱛᱮ ᱡᱟᱦᱟᱸ ᱫᱤᱠᱩ ᱪᱷᱟᱹᱛᱤᱠ ᱠᱚ ᱵᱮᱱᱟᱣ ᱟᱠᱟᱫ ᱯᱟᱹᱪᱨᱤ, ᱱᱚᱣᱟ ᱠᱚ ᱨᱟᱹᱯᱩᱫ ᱜᱤᱰᱤᱭᱟ᱾ ᱱᱚᱣᱟ ᱴᱷᱟᱹᱣᱠᱟᱹ ᱜᱚᱴᱟ ᱟᱠᱟᱱᱟ᱾ ᱟᱨ ᱱᱚᱣᱟ ᱠᱟᱛᱷᱟ ᱜᱮ ᱱᱤᱛᱚᱝ ᱟᱹᱛᱩ ᱟᱹᱛᱩ ᱨᱮᱠᱚ ᱯᱟᱥᱱᱟᱣᱮᱫᱼᱟ᱾ ᱪᱟᱞᱟᱣᱮᱱ ᱥᱚᱱᱤᱵᱟᱨ ᱢᱮᱱᱫᱚ 6 ᱛᱟᱹᱨᱤᱠᱷ ᱦᱤᱞᱳᱜ ᱱᱚᱣᱟ ᱯᱟᱱᱯᱩᱥ ᱟᱹᱛᱩ ᱨᱮᱜᱮ ᱢᱤᱫᱴᱟᱝ ᱫᱩᱯᱲᱩᱵ ᱦᱩᱭ ᱞᱮᱱᱟ, ᱡᱟᱦᱟᱸ ᱫᱩᱯᱲᱩᱵ ᱨᱮᱫᱚ ᱵᱤᱥᱩᱭ ᱨᱤᱱ ᱯᱟᱨᱜᱟᱱᱟ, ᱵᱟᱝᱠᱤᱯᱤᱲ ᱨᱤᱱ ᱯᱟᱨᱜᱟᱱᱟ, ᱟᱥᱮᱠᱟ ᱨᱟᱭᱨᱚᱝᱯᱩᱨ, ᱵᱤᱡᱮᱛᱚᱲᱟ ᱟᱥᱮᱠᱟ, ᱚᱱᱟ ᱥᱟᱶᱛᱮ ᱟᱹᱰᱤᱜᱟᱱ ᱥᱟᱶᱛᱟ ᱢᱟᱹᱡᱷᱤ ᱠᱚ, ᱯᱷᱚᱸᱡᱽ ᱠᱷᱮᱨᱣᱟᱲ ᱨᱤᱱ ᱠᱟᱹᱢᱤᱭᱟᱹ ᱠᱚ, ᱱᱩᱠᱩ ᱡᱮᱛᱮ ᱫᱩᱲᱩᱵ ᱠᱟᱛᱮ ᱱᱚᱣᱟ ᱠᱚ ᱴᱷᱟᱹᱣᱠᱟᱹ ᱜᱚᱴᱟ ᱠᱮᱜᱼᱟ ᱫᱚ ᱯᱨᱚᱥᱟᱥᱚᱱ ᱟᱠᱥᱚᱱᱮ ᱤᱫᱤ ᱵᱟᱭ ᱤᱫᱤ, ᱢᱮᱱᱠᱷᱟᱱ ᱦᱚᱲ ᱟᱵᱚ ᱡᱮᱛᱮ ᱵᱮᱨᱮᱫ ᱠᱟᱛᱮ, ᱡᱟᱣᱨᱟ ᱠᱟᱛᱮ ᱟᱠᱥᱚᱱ ᱵᱚ ᱤᱫᱤᱭᱟ᱾ ᱟᱨ ᱡᱟᱦᱟᱸ ᱯᱟᱹᱪᱨᱤ ᱠᱚ ᱵᱮᱱᱟᱣ ᱟᱠᱟᱫᱼᱟ, ᱚᱱᱟ ᱯᱟᱹᱪᱨᱤ ᱵᱚ ᱨᱟᱹᱯᱩᱫ ᱜᱤᱰᱤᱭᱟ ᱟᱨ ᱟᱵᱚ ᱞᱮᱠᱟᱛᱮ ᱯᱟᱹᱪᱨᱤ ᱟᱵᱚ ᱵᱚ ᱵᱮᱱᱟᱣᱟ᱾ ᱱᱚᱣᱟ ᱠᱚ ᱴᱷᱟᱹᱣᱠᱟᱹ ᱜᱚᱴᱟ ᱟᱠᱟᱫᱼᱟ ᱪᱟᱞᱟᱣᱮᱱ ᱥᱚᱱᱤᱵᱟᱨ ᱦᱤᱞᱳᱜ᱾ ᱟᱯᱮ ᱯᱮ ᱧᱮᱞ ᱫᱟᱲᱮᱭᱟᱜ ᱠᱟᱱᱟ, ᱱᱚᱣᱟ ᱤᱧ ᱯᱟᱥᱴᱟ ᱨᱮ ᱚᱱᱟ ᱡᱟᱦᱟᱸ ᱡᱟᱦᱮᱨ ᱜᱟᱲ ᱱᱤᱭᱩᱡᱽ ᱨᱮ ᱵᱷᱟᱭᱨᱟᱞ ᱞᱮᱱᱟ, ᱟᱯᱮ ᱯᱮ ᱵᱟᱲᱟᱭ ᱟᱠᱟᱫ, ᱚᱱᱟ ᱯᱟᱱᱯᱩᱥ ᱟᱹᱛᱩ ᱨᱮᱜᱮ ᱢᱮᱱᱟᱜ ᱟᱠᱟᱫ ᱵᱚᱱᱟ᱾ ᱚᱱᱟ ᱯᱮ ᱵᱷᱟᱜᱽ ᱨᱮᱠᱚ ᱵᱷᱟᱜᱽ ᱟᱠᱟᱫᱼᱟ᱾ ᱯᱮ ᱵᱷᱟᱜᱽ ᱨᱮᱠᱚ ᱵᱷᱟᱜᱽ ᱟᱠᱟᱫᱼᱟ᱾ ᱢᱤᱫ ᱵᱷᱟᱜᱽ ᱫᱚᱠᱚ ᱤᱫᱤᱭᱟ ᱦᱤᱱᱟᱹᱝ ᱠᱩᱝᱠᱟᱹᱞ ᱠᱚ, ᱟᱨ ᱢᱤᱫ ᱵᱷᱟᱜᱽ ᱫᱚᱠᱚ ᱤᱫᱤᱭᱟ ᱦᱤᱱᱟᱹᱝ ᱯᱮᱬᱮ ᱠᱚ, ᱟᱨ ᱢᱤᱫ ᱵᱷᱟᱜᱽ ᱫᱚ ᱥᱟᱱᱛᱟᱲ ᱠᱚ ᱮᱢᱟ ᱠᱚᱣᱟ᱾ ᱱᱚᱣᱟ ᱠᱩᱝᱠᱟᱹᱞ ᱠᱚ ᱟᱨ ᱠᱚ ᱯᱮᱬᱮ ᱠᱚ ᱢᱮᱥᱟ ᱠᱟᱛᱮᱫ ᱜᱮ ᱱᱚᱣᱟ ᱯᱮ ᱵᱷᱟᱜᱽ ᱠᱚ ᱵᱮᱱᱟᱣ ᱟᱠᱟᱫᱼᱟ᱾ ᱟᱨ ᱱᱚᱣᱟ ᱤᱫᱤ ᱠᱟᱛᱮᱫ ᱜᱮ ᱠᱷᱟᱹᱯᱟᱹᱨᱤᱭᱟᱹ ᱮᱦᱚᱵ ᱞᱮᱱᱟ, ᱛᱷᱟᱱᱟ ᱠᱚ ᱥᱮᱱ ᱞᱮᱱᱟ, ᱛᱚᱦᱥᱤᱞᱫᱟᱨ ᱥᱟᱞᱟᱜ, ᱮᱥᱯᱤ ᱥᱟᱞᱟᱜ ᱟᱹᱰᱤ ᱟᱭᱢᱟ ᱜᱟᱞᱢᱟᱨᱟᱣ ᱦᱩᱭᱱᱟ, ᱢᱮᱱᱠᱷᱟᱱ ᱩᱱᱠᱩ ᱪᱮᱫ ᱦᱚᱸ ᱠᱟᱨᱡᱟᱱᱩᱥᱴᱷᱟᱱ ᱵᱟᱠᱚ ᱤᱫᱤᱭᱮᱭᱟ, ᱪᱮᱫ ᱦᱚᱸ ᱟᱠᱥᱚᱱ ᱜᱮ ᱵᱟᱠᱚ ᱤᱫᱤᱭᱟ, ᱵᱤᱞᱠᱩᱞ ᱵᱟᱠᱚ ᱤᱫᱤᱭᱟ᱾ ᱱᱚᱣᱟ ᱟᱠᱥᱚᱱ ᱵᱟᱝ ᱤᱫᱤ ᱧᱮᱞ ᱠᱟᱛᱮᱫ ᱜᱮ ᱱᱚᱣᱟ ᱴᱚᱴᱷᱟ ᱨᱤᱱ ᱯᱟᱨᱜᱟᱱᱟ ᱠᱚ, ᱢᱟᱹᱡᱷᱤ ᱠᱚ ᱟᱨ ᱱᱚᱣᱟ ᱯᱟᱱᱯᱩᱥ ᱟᱹᱛᱩ ᱨᱤᱱ ᱥᱟᱱᱟᱢ ᱜᱟᱶᱞᱟ ᱠᱚ ᱦᱚᱛᱮ ᱛᱮ ᱱᱚᱣᱟ ᱜᱮᱠᱚ ᱴᱷᱟᱹᱣᱠᱟᱹ ᱟᱠᱟᱫ ᱫᱚ, ᱦᱤᱡᱩᱜ ᱠᱟᱱ 16 ᱛᱟᱹᱨᱤᱠᱷ ᱦᱤᱞᱳᱜ ᱱᱚᱣᱟ ᱡᱟᱦᱟᱸ ᱫᱤᱠᱩ ᱯᱟᱹᱪᱨᱤ ᱠᱚ ᱵᱮᱱᱟᱣ ᱟᱠᱟᱫ, ᱱᱩᱠᱩ ᱡᱟᱦᱟᱸ ᱯᱮᱬᱮ ᱠᱚ ᱟᱨ ᱠᱩᱝᱠᱟᱹᱞ ᱠᱚ ᱡᱟᱦᱟᱸ ᱯᱟᱹᱪᱨᱤ ᱠᱚ ᱵᱮᱱᱟᱣ ᱟᱠᱟᱫ, ᱱᱚᱣᱟ ᱯᱟᱹᱪᱨᱤ ᱜᱮᱠᱚ ᱨᱟᱹᱯᱩᱫᱟ ᱟᱨ ᱱᱟᱣᱟ ᱛᱮ ᱯᱩᱨᱟᱹ ᱫᱤᱥᱚᱢ ᱦᱚᱲ ᱥᱟᱶᱛᱮ ᱱᱟᱣᱟ ᱛᱮ ᱯᱟᱹᱪᱨᱤ ᱠᱚ ᱵᱮᱱᱟᱣᱟ ᱢᱮᱱᱛᱮ ᱠᱚ ᱴᱷᱟᱹᱣᱠᱟᱹ ᱜᱚᱴᱟ ᱟᱠᱟᱫ᱾ ᱟᱯᱮ ᱯᱮ ᱵᱟᱲᱟᱭ ᱜᱮᱭᱟ, ᱡᱟᱦᱟᱸ ᱨᱮᱜᱮ ᱟᱵᱚᱣᱟᱜ ᱡᱟᱦᱮᱨ ᱜᱟᱲ ᱪᱮᱛᱟᱱ ᱨᱮ ᱦᱟᱢᱞᱟ ᱦᱩᱭ ᱟᱠᱟᱱᱟ, ᱱᱚᱝᱠᱟ ᱜᱮ ᱯᱨᱚᱥᱟᱥᱚᱱ ᱫᱤᱠᱩ ᱠᱚᱜᱮ ᱜᱚᱲᱚ ᱟᱠᱟᱫ ᱠᱚᱣᱟ᱾ ᱚᱠᱟ ᱨᱮᱦᱚᱸ ᱢᱤᱫᱴᱟᱝ ᱠᱟᱨᱡᱟᱱᱩᱥᱴᱷᱟᱱ ᱵᱟᱭ ᱤᱫᱤ ᱟᱠᱟᱫ, ᱢᱤᱫ ᱦᱚᱲ ᱜᱟᱱ ᱟᱨᱮᱥᱴ ᱦᱚᱸ ᱵᱟᱭ ᱟᱨᱮᱥᱴ ᱦᱚᱪᱚ ᱟᱠᱟᱫ ᱠᱚᱣᱟ᱾ ᱟᱨ ᱱᱚᱣᱟ ᱟᱡᱟᱜ ᱠᱟᱨᱡᱟᱱᱩᱥᱴᱷᱟᱱ ᱵᱟᱝ ᱤᱫᱤ ᱧᱮᱞ ᱛᱮᱜᱮ ᱱᱤᱛᱚᱜ ᱟᱵᱚᱨᱤᱱ ᱦᱚᱲ ᱠᱚ ᱥᱚᱪᱮᱛᱚᱱ ᱟᱠᱟᱱᱟ, ᱪᱤᱨᱜᱟᱹᱞ ᱟᱠᱟᱱᱟ ᱠᱚ᱾ ᱯᱨᱚᱥᱟᱥᱚᱱ ᱫᱚ ᱫᱤᱠᱩ ᱜᱮ ᱜᱚᱲᱚ ᱟᱠᱚ ᱠᱟᱱᱟ ᱟᱨ ᱠᱟᱨᱡᱟᱱᱩᱥᱴᱷᱟᱱ ᱜᱮ ᱵᱟᱭ ᱤᱫᱤᱭᱟ᱾ ᱚᱱᱟ ᱧᱮᱞ ᱠᱟᱛᱮᱫ ᱜᱮ ᱟᱵᱚᱨᱤᱱ ᱦᱚᱲ ᱱᱚᱣᱟ ᱠᱚ ᱴᱷᱟᱹᱣᱠᱟᱹ ᱟᱠᱟᱫᱼᱟ᱾ ᱟᱫᱚ 16 ᱛᱟᱹᱨᱤᱠᱷ ᱦᱤᱞᱳᱜ ᱟᱵᱚ ᱱᱤᱡᱮᱛᱮ ᱟᱠᱥᱚᱱ ᱵᱚ ᱤᱫᱤᱭᱟ, ᱟᱵᱚ ᱱᱤᱡᱮᱛᱮ ᱢᱟᱱᱮ ᱱᱚᱣᱟ ᱯᱟᱹᱪᱨᱤ ᱨᱟᱹᱯᱩᱫ ᱠᱟᱛᱮᱫ ᱟᱵᱚ ᱞᱮᱠᱟᱛᱮ ᱯᱟᱹᱪᱨᱤ ᱵᱚ ᱵᱮᱱᱟᱣ ᱢᱮᱱᱛᱮ ᱠᱚ ᱴᱷᱟᱹᱣᱠᱟᱹ ᱟᱠᱟᱫᱼᱟ᱾ ᱟᱨ ᱛᱤᱱᱟᱹᱜ ᱜᱟᱱ ᱟᱵᱚ ᱥᱟᱞᱟᱜ ᱟᱹᱛᱩ ᱨᱤᱱ ᱦᱚᱲ ᱢᱮᱱᱟᱜ ᱟᱠᱟᱫ ᱠᱚᱣᱟ, ᱩᱱᱠᱩ ᱥᱟᱞᱟᱜ ᱵᱚ ᱜᱟᱞᱢᱟᱨᱟᱣᱟ, ᱪᱮᱫ ᱞᱮᱠᱟ ᱮᱱ ᱦᱤᱞᱳᱜ ᱠᱚ ᱜᱟᱯᱟᱞᱢᱟᱨᱟᱣ ᱮᱱᱟ ᱥᱚᱱᱤᱵᱟᱨ ᱦᱤᱞᱳᱜ, ᱟᱨ ᱪᱮᱫ ᱞᱮᱠᱟ ᱱᱚᱰᱮ ᱠᱚ ᱨᱟᱹᱯᱩᱫᱟ ᱱᱚᱣᱟ ᱟᱨ ᱠᱚ ᱵᱮᱱᱟᱣ ᱨᱩᱣᱟᱹᱲᱟ ᱱᱟᱣᱟ ᱛᱮ ᱯᱟᱹᱪᱨᱤ, ᱱᱚᱣᱟ ᱵᱚ ᱜᱟᱞᱢᱟᱨᱟᱣᱟ ᱟᱠᱚ ᱥᱟᱞᱟᱜ᱾ ᱟᱪᱪᱷᱟ, ᱟᱹᱵᱤᱱᱟᱜ ᱧᱩᱛᱩᱢ ᱢᱟᱥᱮ ᱞᱟᱹᱭ ᱵᱤᱱ᱾ ᱡᱚᱦᱟᱨ ᱜᱮ, ᱟᱹᱞᱤᱧᱟᱜ ᱧᱩᱛᱩᱢ ᱫᱚ ᱨᱟᱢᱪᱚᱸᱫᱽᱨᱚ ᱦᱟᱸᱥᱫᱟ᱾ ᱱᱚᱣᱟ ᱯᱟᱢᱯᱩᱥ ᱟᱹᱛᱩ ᱨᱮᱱ ᱢᱟᱹᱡᱷᱤ ᱦᱚᱯᱚᱱ ᱠᱟᱱᱟᱞᱤᱧ᱾ 16 ᱛᱟᱹᱨᱤᱠᱷ ᱯᱮ ᱯᱩᱨᱟᱹ ᱯᱮ ᱯᱷᱟᱭᱱᱟᱞ ᱩᱛᱟᱹᱨ ᱟᱠᱟᱫ ᱫᱚ, ᱢᱟᱱᱮ ᱱᱚᱣᱟ ᱯᱟᱹᱪᱨᱤ ᱨᱟᱹᱯᱩᱫ ᱠᱟᱛᱮ ᱱᱟᱣᱟ ᱛᱮᱵᱚ ᱵᱮᱱᱟᱣᱟ᱾ ᱦᱚᱸ, 16 ᱛᱟᱹᱨᱤᱠᱷ ᱫᱚ ᱱᱟᱦᱟᱜ ᱴᱷᱟᱹᱣᱠᱟᱹ ᱟᱠᱟᱱᱟ᱾ ᱟᱫᱚ ᱱᱚᱣᱟ ᱫᱚ ᱱᱚᱣᱟ ᱢᱟᱲᱟᱝ ᱨᱮ ᱟᱞᱮ ᱥᱚᱱᱤᱵᱟᱨ ᱦᱤᱞᱳᱜ ᱱᱟᱦᱟᱜ ᱞᱮ ᱫᱩᱯᱲᱩᱵ ᱞᱮ ᱫᱚᱦᱚ ᱞᱮᱫ ᱛᱟᱦᱮᱸᱱ᱾ ᱚᱱᱠᱟᱛᱮ ᱟᱞᱮ ᱟᱥᱮᱠᱟ ᱨᱤᱱᱤᱡ ᱥᱩᱨᱡᱚ ᱜᱚᱢᱠᱮ ᱦᱮᱡ ᱞᱮᱱᱟᱭ, ᱚᱱᱠᱟ ᱥᱟᱶᱛᱮ ᱟᱞᱮ ᱱᱚᱣᱟ ᱯᱤᱲ ᱯᱟᱨᱜᱟᱱᱟ ᱟᱨ ᱟᱰᱮᱯᱟᱥᱮ ᱨᱮᱱ ᱢᱟᱹᱡᱷᱤ ᱦᱚᱯᱚᱱ ᱠᱚᱠᱚ ᱦᱮᱡ ᱞᱮᱱ ᱛᱟᱦᱮᱸᱱ ᱟᱨ ᱢᱟᱹᱡᱷᱤ ᱵᱟᱵᱟ ᱠᱚ, ᱥᱟᱶᱛᱟ ᱢᱟᱹᱡᱷᱤ ᱠᱚ ᱦᱮᱡ ᱞᱮᱱ ᱛᱟᱦᱮᱸᱱ᱾ ᱚᱱᱟ ᱨᱮᱞᱮ ᱱᱚᱣᱟ ᱞᱮ ᱥᱤᱫᱽᱫᱷᱟᱱᱛᱚ ᱠᱮᱫᱟ ᱫᱚ 16 ᱛᱟᱹᱨᱤᱠᱷ ᱢᱚᱝᱜᱚᱞᱵᱟᱨ ᱦᱤᱞᱳᱜ ᱱᱟᱦᱟᱜ, ᱱᱤᱭᱟᱹ ᱦᱤᱡᱩᱜ ᱠᱟᱱ 16 ᱛᱟᱹᱨᱤᱠᱷ ᱱᱟᱦᱟᱜ, ᱫᱤᱥᱚᱢ ᱨᱮᱱ ᱡᱚᱛᱚ ᱱᱟᱦᱟᱜ ᱟᱵᱚ ᱟᱰᱮᱯᱟᱥᱮ ᱡᱟᱦᱟᱸ ᱜᱮ ᱢᱮᱱᱟᱜ ᱠᱚ, ᱟᱵᱚ ᱥᱚᱢᱟᱡᱽ ᱨᱮᱱ ᱡᱟᱦᱟᱸ ᱫᱚᱨᱚᱫᱤᱭᱟᱹ ᱠᱚ, ᱡᱚᱛᱚ ᱱᱟᱦᱟᱜ ᱞᱮ ᱱᱮᱣᱛᱟᱭᱮᱫ ᱠᱚᱣᱟ ᱟᱨ ᱡᱚᱛᱚ ᱦᱚᱲᱟᱜ ᱥᱚᱦᱚᱡᱳᱜᱽ ᱤᱫᱤ ᱠᱟᱛᱮ ᱜᱮ ᱱᱚᱣᱟ ᱡᱟᱦᱟᱱᱟᱜ ᱠᱚ ᱯᱮ ᱵᱷᱟᱜᱽ ᱨᱮᱠᱚ ᱵᱷᱟᱜᱽ ᱟᱠᱟᱫᱼᱟ, ᱚᱱᱟ ᱱᱟᱦᱟᱜ ᱞᱮ ᱨᱟᱹᱯᱩᱫᱟ ᱟᱨ ᱱᱟᱣᱟ ᱛᱮᱞᱮ ᱜᱷᱮᱨᱚᱭᱟ᱾ ᱟᱪᱪᱷᱟ, ᱯᱨᱚᱥᱟᱥᱚᱱ ᱯᱟᱦᱴᱟ ᱥᱮᱫ ᱠᱷᱚᱱ ᱪᱮᱫ ᱦᱚᱸ ᱠᱟᱨᱡᱟᱱᱩᱥᱴᱷᱟᱱ ᱵᱟᱭ ᱤᱫᱤ ᱞᱮᱱᱟ? ᱯᱨᱚᱥᱟᱥᱚᱱ ᱯᱟᱦᱴᱟ ᱠᱷᱚᱱ ᱢᱟ ᱚᱱᱠᱟ ᱪᱮᱫ ᱦᱚᱸ ᱥᱤᱫᱽᱫᱷᱟᱱᱛᱚ ᱵᱟᱠᱚ ᱤᱭᱟᱹ ᱞᱮᱫᱼᱟ, ᱡᱮᱦᱮᱛᱩ ᱟᱠᱚ ᱦᱚᱸ ᱠᱩᱥᱤ ᱦᱚᱪᱚ ᱞᱮᱠᱟ, ᱟᱞᱮ ᱦᱚᱸ ᱢᱟᱱᱮ ᱚᱱᱠᱟ ᱪᱮᱫ ᱦᱚᱸ ᱢᱤᱫᱴᱟᱝ ᱥᱤᱫᱽᱫᱷᱟᱱᱛᱚ ᱵᱟᱠᱚ ᱵᱟᱲᱟᱭ ᱦᱚᱪᱚ ᱞᱮᱫ ᱞᱮᱭᱟ᱾ ᱚᱱᱟ ᱤᱫᱤ ᱠᱟᱛᱮ ᱟᱪᱪᱷᱟ, ᱪᱮᱫ ᱠᱚ ᱢᱮᱛᱟ ᱯᱮ ᱠᱟᱱ ᱛᱟᱦᱮᱸᱫ? ᱟᱪᱪᱷᱟ, ᱤᱧ ᱟᱯᱮ ᱱᱚᱣᱟ ᱵᱟᱲᱟᱭ ᱥᱟᱱᱟᱧ ᱠᱟᱱᱟ ᱫᱚ, ᱢᱟᱱᱮ ᱱᱚᱣᱟ ᱵᱟᱲᱟᱭ ᱥᱟᱱᱟᱧ ᱠᱟᱱᱟ ᱫᱚ, ᱢᱟᱱᱮ ᱢᱤᱫᱴᱟᱝ ᱛᱚᱦᱥᱤᱞᱫᱟᱨ ᱯᱟᱦᱴᱟ ᱥᱮᱫ ᱠᱷᱚᱱᱟᱜ ᱪᱮ ᱟᱠᱚ ᱯᱨᱚᱥᱟᱥᱚᱱ ᱯᱟᱦᱴᱟ ᱥᱮᱫ ᱠᱷᱚᱱᱟᱜ ᱠᱚ ᱢᱮᱱᱮᱫ ᱛᱟᱦᱮᱸᱫ ᱫᱚ ᱟᱯᱮ ᱵᱷᱟᱜᱽ ᱮᱢᱟ ᱠᱚᱯᱮ ᱢᱮᱱᱛᱮ, ᱩᱱᱠᱩ ᱦᱚᱸ ᱱᱚᱝᱠᱟ ᱠᱚ ᱢᱮᱱᱮᱫ ᱛᱟᱦᱮᱸᱫ? ᱵᱟᱝᱟ, ᱵᱷᱟᱜᱽ ᱫᱚ ᱚᱱᱠᱟ ᱫᱚᱠᱚ ᱢᱮᱱᱮᱫᱼᱟ ᱫᱚ, ᱢᱮᱱᱮᱫᱼᱟ, ᱟᱯᱮ ᱡᱮᱦᱮᱛᱩ ᱚᱸᱰᱮ ᱩᱱᱟᱹᱜ ᱢᱟᱨᱟᱝ ᱡᱟᱭᱜᱟ ᱯᱮ ᱫᱚᱠᱷᱚᱞ ᱟᱠᱟᱫᱼᱟ, ᱡᱟᱦᱮᱨ ᱜᱟᱲ ᱯᱮ ᱵᱮᱱᱟᱣ ᱟᱠᱟᱫᱼᱟ, ᱜᱚᱵᱷᱢᱮᱱᱴ ᱯᱟᱦᱴᱟ ᱠᱷᱚᱱ ᱪᱮᱫ ᱞᱤᱠᱷᱤᱛ ᱟᱠᱟᱨ ᱢᱮᱱᱟᱜᱼᱟ ᱠᱤ, ᱚᱱᱠᱟ ᱠᱚ ᱞᱟᱹᱭ ᱠᱟᱱᱟ ᱠᱚ᱾ ᱟᱫᱚ ᱟᱞᱮ ᱞᱮ ᱢᱮᱛᱟ ᱠᱚ ᱠᱟᱱᱟ, ᱚᱱᱠᱟ ᱢᱟ ᱞᱤᱠᱷᱤᱛ ᱟᱠᱟᱨ ᱢᱟ ᱵᱟᱹᱱᱩᱜ ᱟᱱᱟ, ᱡᱮᱦᱮᱛᱩ ᱚᱱᱟ ᱫᱚ ᱜᱨᱟᱢᱤᱭᱚ ᱡᱚᱝᱜᱚᱞ ᱡᱟᱭᱜᱟ ᱠᱟᱱᱟ ᱪᱮ, ᱚᱱᱟ ᱜᱚᱪᱚᱨ ᱡᱟᱭᱜᱟ ᱠᱟᱱᱟ, ᱚᱱᱟ ᱤᱫᱤ ᱠᱟᱛᱮ ᱱᱚᱣᱟ ᱞᱤᱠᱷᱤᱛ ᱟᱠᱟᱨ ᱫᱚ ᱵᱟᱹᱱᱩᱜ ᱟᱱᱟ᱾ ᱟᱫᱚ ᱟᱨᱦᱚᱸ ᱮᱠᱡᱟᱢᱯᱚᱞ ᱞᱮ ᱢᱮᱛᱟ ᱠᱚ ᱠᱟᱱᱟ, ᱟᱞᱮ ᱡᱟᱦᱮᱨ ᱜᱟᱲ ᱨᱮᱫᱚ ᱚᱱᱠᱟ ᱢᱮᱥᱟ ᱥᱳᱞᱳ ᱜᱷᱚᱴᱚ ᱵᱚᱸᱜᱟ ᱫᱚ ᱵᱟᱭ ᱜᱟᱱᱚᱜᱼᱟ, ᱡᱮᱦᱮᱛᱩ ᱟᱵᱚ ᱥᱟᱱᱛᱟᱲ ᱥᱚᱢᱟᱡᱟᱜ ᱵᱚᱸᱜᱟ ᱵᱩᱨᱩ ᱵᱷᱤᱱᱟᱹ ᱜᱮᱭᱟ ᱟᱨ ᱪᱷᱟᱹᱛᱤᱠᱟᱜ ᱵᱚᱸᱜᱟ ᱵᱩᱨᱩ ᱵᱷᱤᱱᱟᱹ ᱜᱮᱭᱟ, ᱚᱸᱰᱮ ᱢᱤᱫᱴᱟᱝ ᱡᱟᱭᱜᱟ ᱨᱮᱫᱚ ᱵᱚᱸᱜᱟ ᱫᱚ ᱵᱟᱭ ᱜᱟᱱᱚᱜᱼᱟ᱾ ᱟᱨᱦᱚᱸ ᱱᱚᱣᱟ ᱦᱚᱸ ᱮᱠᱡᱟᱢᱯᱚᱞ ᱞᱮ ᱢᱮᱛᱟ ᱠᱚ ᱠᱟᱱᱟ, ᱡᱟᱦᱟᱸ ᱞᱮᱠᱟ ᱡᱚᱜᱚᱱᱱᱟᱛᱷ ᱢᱚᱱᱫᱤᱨ ᱨᱮ ᱪᱮᱫᱟᱜ ᱦᱚᱱᱩᱢᱟᱱ ᱢᱚᱱᱫᱤᱨ ᱵᱟᱯᱮ ᱵᱮᱱᱟᱣᱮᱜᱼᱟ, ᱚᱱᱟ ᱠᱷᱟᱱ ᱠᱚ ᱢᱮᱱᱟ ᱚᱱᱟ ᱮᱠᱡᱟᱢᱯᱚᱞ ᱫᱚ ᱟᱞᱚᱯᱮ ᱮᱢᱟ᱾ ᱚᱱᱛᱮ ᱫᱚ ᱟᱞᱮᱭᱟᱜ ᱠᱟᱛᱷᱟ ᱫᱚ ᱱᱟᱦᱟᱜ ᱢᱟᱱᱮ ᱟᱠᱚ ᱟᱸᱡᱚᱢ ᱞᱟᱹᱜᱤᱫ ᱜᱮ ᱱᱟᱦᱟᱜ ᱱᱟᱨᱟᱡᱽ ᱢᱮᱱᱟᱜ ᱠᱚᱣᱟ᱾ ᱡᱟᱦᱟᱸ ᱯᱚᱨ ᱟᱞᱮ ᱴᱷᱤᱠᱟᱹ ᱠᱮᱫᱼᱟ ᱫᱚ ᱱᱩᱠᱩ ᱫᱤᱠᱩ ᱪᱷᱟᱹᱛᱤᱠ ᱜᱮ ᱱᱟᱦᱟᱜ ᱠᱚ ᱜᱚᱲᱟ ᱟᱠᱚ ᱠᱟᱱᱟ᱾ ᱚᱱᱟ ᱤᱫᱤ ᱠᱟᱛᱮ ᱟᱞᱮ ᱞᱮ ᱢᱮᱱᱟ, ᱡᱮᱦᱮᱛᱩ ᱟᱵᱚ ᱥᱚᱢᱟᱡᱽ ᱢᱮᱱᱟᱜ ᱠᱚᱣᱟ, ᱟᱵᱚᱨᱮᱱ ᱥᱚᱢᱟᱡᱽ ᱫᱚᱨᱚᱫᱤᱭᱟᱹ ᱠᱚ, ᱩᱱᱠᱩ ᱵᱚ ᱫᱮ ᱫᱮᱞᱟ ᱟᱠᱚᱣᱟ, ᱡᱮᱦᱮᱛᱩ ᱟᱵᱚᱨᱮᱱ ᱥᱚᱢᱟᱡᱽ ᱨᱮᱱ ᱫᱤᱥᱚᱢ ᱦᱚᱲ ᱯᱩᱨᱟᱹ ᱱᱮᱣᱛᱟ ᱠᱟᱛᱮ 16 ᱛᱟᱹᱨᱤᱠᱷ ᱱᱚᱣᱟ ᱨᱟᱹᱯᱩᱫ ᱠᱟᱛᱮ ᱱᱟᱣᱟ ᱛᱮ ᱵᱮᱱᱟᱣ ᱨᱩᱣᱟᱹᱲᱟ᱾ ᱦᱚᱸ, ᱱᱟᱣᱟ ᱛᱮᱞᱮ ᱵᱮᱱᱟᱣᱟ᱾ ᱟᱨ ᱟᱹᱵᱤᱱ ᱱᱚᱣᱟ ᱢᱤᱰᱤᱭᱟ ᱢᱟᱫᱽᱫᱷᱚᱢ ᱛᱮᱜᱮ ᱞᱮ ᱡᱚᱛᱚ ᱫᱤᱥᱚᱢ ᱦᱚᱲᱞᱮ ᱵᱟᱲᱟᱭ ᱦᱚᱪᱚᱭᱮᱫ ᱠᱚᱣᱟ, ᱡᱮᱢᱛᱤ ᱱᱚᱜᱼᱚ ᱱᱚᱝᱠᱟ ᱢᱟᱱᱮ ᱪᱷᱟᱹᱛᱤᱠ ᱠᱚ ᱱᱚᱜᱼᱚ ᱱᱚᱝᱠᱟ ᱠᱚ ᱨᱚᱰᱚᱡ ᱠᱚᱪᱞᱚᱱᱮᱫ ᱵᱚᱱᱟ, ᱡᱮᱢᱛᱤ ᱡᱚᱛᱚ ᱦᱚᱲ ᱱᱚᱝᱠᱟ ᱜᱮ ᱫᱮ ᱫᱮᱞᱟ ᱟᱞᱮ ᱯᱮ, ᱟᱨ ᱱᱚᱝᱠᱟ ᱟᱞᱮ ᱦᱚᱸᱞᱮ ᱪᱟᱞᱟᱜᱼᱟ ᱟᱨ ᱟᱯᱮ ᱦᱚᱸᱞᱮ ᱫᱮ ᱫᱮᱞᱟ ᱯᱮ, ᱡᱮᱢᱛᱤ ᱯᱮ 16 ᱛᱟᱹᱨᱤᱠᱷ ᱢᱚᱝᱜᱚᱞᱵᱟᱨ ᱡᱮᱢᱛᱤ ᱡᱚᱛᱚ ᱦᱚᱲ ᱯᱮ ᱜᱚᱲᱚ ᱟᱞᱮᱭᱟ, ᱟᱞᱮ ᱱᱤᱱᱟᱹᱜ ᱜᱮᱞᱮ ᱟᱥᱚᱜ ᱠᱟᱱᱟ ᱫᱤᱥᱚᱢ ᱦᱚᱲ ᱴᱷᱮᱱ᱾ ᱠᱩᱲᱤ ᱠᱚᱲᱟ ᱛᱮ ᱡᱮᱢᱛᱤ ᱯᱮ ᱥᱮᱴᱮᱨᱚᱜᱼᱟ᱾ ᱟᱪᱪᱷᱟ, ᱢᱤᱫᱴᱟᱝ ᱛᱷᱟᱱᱟ ᱨᱮ ᱢᱤᱫᱴᱟᱝ ᱢᱟᱱᱮ ᱤᱱᱟᱹ ᱦᱤᱞᱳᱜ ᱡᱚ ᱯᱮ ᱥᱮᱱ ᱞᱮᱱᱟ ᱛᱟᱞᱟᱨᱮ, ᱦᱮᱸ ᱪᱮ? ᱢᱟᱱᱮ ᱛᱷᱟᱱᱟ ᱨᱮ ᱢᱤᱫᱴᱟᱝ ᱪᱮᱫ ᱚᱱᱠᱟ ᱢᱤᱫᱴᱟᱝ ᱜᱚᱨᱢᱟ ᱜᱚᱨᱢᱤ ᱨᱮᱱᱟᱜ ᱢᱚᱦᱚᱞ ᱧᱮᱞ ᱧᱟᱢᱚᱜ ᱠᱟᱱ ᱛᱟᱦᱮᱸᱫ? ᱜᱚᱨᱢᱟ ᱜᱚᱨᱢᱤ ᱢᱮᱱᱫᱚ ᱡᱮᱦᱮᱛᱩ ᱱᱩᱠᱩ ᱯᱨᱚᱥᱟᱥᱚᱱᱤᱠ ᱩᱪᱤᱛ ᱱᱮᱭᱟᱭ ᱵᱟᱠᱚ ᱮᱢ ᱫᱟᱲᱮᱭᱟᱜ ᱞᱮᱭᱟ, ᱡᱟᱦᱟᱸ ᱯᱚᱨᱮ ᱟᱞᱮ ᱠᱩᱲᱤ ᱵᱚᱦᱤᱱ ᱠᱚ ᱨᱟᱹᱜᱤᱭᱮᱱᱟ, ᱡᱮᱦᱮᱛᱩ ᱟᱞᱮ ᱱᱚᱣᱟ ᱡᱟᱦᱮᱨ ᱛᱷᱟᱱ ᱢᱤᱫᱴᱟᱝ ᱟᱞᱮ ᱵᱷᱤᱛᱟᱹᱨ ᱵᱚᱸᱜᱟ ᱛᱷᱟᱱ ᱠᱟᱱᱟ, ᱚᱱᱟ ᱫᱚ ᱦᱟᱹᱴᱤᱧ ᱫᱚ ᱵᱟᱞᱮ ᱨᱮᱵᱮᱱᱟ᱾ ᱟᱨ ᱱᱩᱠᱩ ᱫᱤᱠᱩ ᱠᱚ ᱡᱟᱦᱟᱸ ᱠᱩᱝᱠᱟᱹᱞ ᱟᱨ ᱱᱩᱠᱩ ᱯᱮᱸᱜᱮ ᱱᱟᱦᱟᱜ, ᱩᱱᱠᱩ ᱫᱚᱠᱚ ᱢᱮᱱᱟ ᱵᱟᱝ, ᱦᱟᱹᱴᱤᱧ ᱠᱚ ᱠᱷᱚᱡᱚᱜ ᱠᱟᱱ ᱛᱟᱦᱮᱸᱫ᱾ ᱚᱱᱟ ᱤᱫᱤ ᱠᱟᱛᱮ ᱠᱟᱹᱴᱤᱡ ᱠᱩᱲᱤ ᱵᱚᱦᱤᱱ ᱠᱚᱠᱚ ᱨᱟᱹᱜᱤ ᱧᱚᱜ ᱮᱱᱟ, ᱠᱚᱲᱟ ᱠᱚᱦᱚᱸ ᱠᱚ ᱨᱟᱹᱜᱤᱭᱮᱱᱟ, ᱡᱟᱦᱟᱸ ᱯᱚᱨᱮ ᱦᱟᱹᱴᱤᱧ ᱫᱚ ᱱᱟᱦᱟᱜ ᱵᱟᱝ ᱠᱚ ᱢᱮᱱ ᱟᱠᱟᱫᱼᱟ᱾ ᱵᱟᱝ, ᱮᱱᱠᱷᱟᱱ ᱫᱚ ᱱᱚᱣᱟ ᱫᱚ ᱢᱟᱱᱮ ᱟᱯᱮ ᱯᱩᱨᱟᱹ ᱯᱷᱟᱭᱱᱟᱞ ᱩᱛᱟᱹᱨ ᱟᱠᱟᱫ ᱯᱮ ᱫᱚ 16 ᱛᱟᱹᱨᱤᱠᱷ ᱡᱟᱦᱟᱸᱭᱮᱱ ᱜᱮ ᱟᱵᱚ ᱢᱟᱱᱮ ᱱᱚᱣᱟ ᱠᱚᱵᱽᱡᱟ ᱛᱮᱵᱚ ᱤᱫᱤᱭᱟ᱾ ᱦᱚᱸ, 16 ᱛᱟᱹᱨᱤᱠᱷ ᱫᱚ ᱚᱱᱮ ᱵᱟᱠᱚ ᱢᱮᱱᱟ, ᱱᱚᱣᱟ ᱫᱚᱥᱟᱨ ᱜᱩᱸᱰ ᱨᱮ ᱵᱮᱱᱟᱜ ᱨᱮᱦᱚᱸ ᱱᱚᱣᱟ ᱫᱚ ᱱᱟᱦᱟᱜ ᱞᱮ ᱯᱷᱟᱭᱱᱟᱞ ᱩᱛᱟᱹᱨ ᱜᱮᱭᱟ ᱱᱟᱦᱟᱜ 16 ᱛᱟᱹᱨᱤᱠᱷ ᱫᱚ᱾ ᱟᱨ 16 ᱛᱟᱹᱨᱤᱠᱷ ᱠᱷᱚᱱ ᱫᱚ ᱦᱟᱱᱛᱮ ᱫᱚ ᱰᱮᱴ ᱫᱚ ᱵᱟᱭ ᱜᱩᱱᱪᱚᱜᱼᱟ᱾ 16 ᱛᱟᱹᱨᱤᱠᱷ ᱱᱟᱦᱟᱜ ᱴᱷᱟᱹᱣᱠᱟᱹ ᱟᱠᱟᱱᱟ᱾ ᱜᱚᱢᱠᱮ, ᱵᱟᱲᱟᱭ ᱜᱮᱭᱟᱵᱚᱱ ᱡᱮ ᱠᱷᱟᱨᱥᱚᱣᱟ, ᱥᱟᱹᱨᱟᱹᱭᱠᱮᱞᱟ ᱟᱨ ᱵᱟᱝ ᱜᱩᱸᱰᱩᱨᱤᱭᱟᱹ, ᱚᱱᱟ ᱞᱮᱠᱟ ᱜᱮ ᱦᱩᱭᱩᱜ ᱞᱮᱠᱟ ᱦᱚᱸ ᱵᱩᱡᱷᱟᱹᱜ ᱠᱟᱱᱟ᱾ ᱡᱮ ᱟᱹᱰᱤᱜᱟᱱ ᱧᱮᱞᱚᱜ ᱠᱟᱱᱟ ᱡᱮ ᱵᱟᱝ ᱵᱟᱨᱚᱢᱵᱟᱨ ᱠᱚ ᱨᱮᱡᱮᱫ ᱵᱚᱱᱟ ᱠᱚ, ᱟᱵᱚᱨᱮᱱ ᱟᱹᱫᱤᱵᱟᱹᱥᱤ ᱠᱚ ᱪᱤᱨᱜᱟᱹᱞ ᱮᱱᱟ ᱠᱚ᱾ ᱟᱨ ᱟᱹᱰᱤᱜᱟᱱ ᱵᱟᱦᱨᱮ ᱠᱷᱚᱱ ᱦᱚᱸ ᱨᱚᱲ ᱟᱸᱡᱚᱢᱚᱜ ᱠᱟᱱᱟ, ᱜᱚᱢᱠᱮ, ᱟᱯᱮ ᱤᱱᱟᱹ ᱦᱤᱞᱳᱜ ᱫᱩᱲᱩᱵ ᱯᱩᱲᱩᱵ ᱯᱮ, ᱟᱞᱮ ᱴᱷᱤᱠ ᱚᱠᱛᱚ ᱨᱮᱞᱮ ᱥᱮᱴᱮᱨᱚᱜ ᱟᱞᱮ᱾ ᱟᱨ ᱡᱩᱫᱤ ᱚᱠᱚᱭ ᱠᱚ ᱚᱱᱚ ᱟᱹᱫᱤᱵᱟᱹᱥᱤ ᱠᱚ ᱡᱩᱫᱤ ᱱᱚᱣᱟ ᱪᱮᱛᱟᱱ ᱨᱮ ᱠᱟᱵᱽᱡᱟ ᱥᱟᱱᱟᱭᱮᱫ ᱠᱚᱣᱟ, ᱡᱩᱫᱤ ᱤᱱᱟᱹ ᱦᱤᱞᱳᱜ ᱚᱪᱚᱜ ᱨᱟᱹᱯᱩᱫ ᱪᱮᱛᱟᱱ ᱨᱮ ᱡᱩᱫᱤ ᱟᱠᱚ ᱡᱩᱫᱤ ᱠᱚ ᱢᱟᱱᱟᱭᱟᱠᱚ, ᱮᱱᱠᱷᱟᱱ ᱩᱱᱠᱩ ᱪᱮᱛᱟᱱ ᱨᱮᱫᱚ ᱟᱵᱚ ᱞᱮᱠᱟᱛᱮ ᱮᱠᱥᱚᱱ ᱱᱟᱦᱟᱜ ᱵᱚᱱ ᱤᱫᱤᱭᱟ ᱢᱮᱱᱛᱮ ᱱᱟᱦᱟᱜ ᱵᱟᱲᱟᱭᱚᱜ ᱠᱟᱱᱟ ᱱᱟᱦᱟᱜ᱾ ᱟᱪᱪᱷᱟ, 16 ᱛᱟᱹᱨᱤᱠᱷ ᱢᱟ ᱢᱟᱱᱮ ᱟᱵᱚ ᱥᱚᱢᱟᱡᱽ ᱨᱮᱱ ᱦᱚᱲ ᱡᱮᱛᱮ ᱦᱮᱡ ᱠᱟᱛᱮ ᱢᱤᱫᱴᱟᱝ ᱮᱠᱥᱚᱱ ᱠᱚ ᱤᱫᱤᱭᱟ, ᱱᱚᱣᱟ ᱠᱚ ᱨᱟᱹᱯᱩᱫᱟ ᱡᱟᱦᱟᱸ ᱯᱟᱹᱪᱨᱤ ᱠᱚ ᱵᱮᱱᱟᱣ ᱟᱠᱟᱫ᱾ ᱢᱮᱱᱠᱷᱟᱱ ᱯᱨᱚᱥᱟᱥᱚᱱ ᱵᱟᱨᱚᱢᱵᱟᱨ ᱟᱵᱚ ᱪᱮᱛᱟᱱ, ᱟᱵᱚ ᱥᱟᱞᱟᱜ ᱱᱚᱝᱠᱟᱭ ᱵᱮᱵᱚᱦᱟᱨᱮᱜᱼᱟ᱾ ᱱᱚᱣᱟ ᱫᱚ ᱜᱚᱢᱠᱮ ᱵᱟᱰᱟᱭ ᱜᱮᱵᱚᱱ, ᱟᱵᱚ ᱠᱤᱪᱷᱩ ᱜᱟᱱ ᱦᱚᱲ ᱠᱚ ᱵᱟᱰᱟᱭ ᱤᱫᱤ ᱠᱮᱜᱼᱟ ᱠᱚ, ᱛᱤᱱ ᱡᱚᱦᱚᱜ RSS ᱱᱚᱣᱟ ᱫᱩᱱᱤᱭᱟᱹ ᱨᱮ ᱦᱮᱡ ᱮᱱᱟᱭ, ᱤᱱᱟᱹ ᱯᱚᱨᱮ RSS ᱪᱮᱫ ᱞᱮᱠᱟ ᱥᱚᱨᱠᱟᱨ ᱜᱚᱴᱷᱟᱣ ᱠᱮᱜᱼᱟᱭ, ᱟᱡ ᱚᱠᱟ ᱞᱮᱠᱟ ᱦᱤᱱᱫᱩ ᱨᱟᱥᱴᱨᱚᱧ ᱵᱮᱱᱟᱣᱟ, ᱟᱹᱫᱤᱵᱟᱹᱥᱤ ᱠᱚ, ᱚᱱᱚ ᱟᱹᱫᱤᱵᱟᱹᱥᱤ ᱠᱚ ᱡᱩᱫᱤ ᱦᱤᱱᱫᱩ ᱠᱚᱣᱟᱹᱧ, ᱚᱱᱟ ᱞᱟᱹᱜᱤᱫ ᱨᱮ ᱟᱵᱚ ᱯᱨᱚᱛᱷᱚᱢ ᱚᱠᱚᱭᱮᱢ ᱜᱚᱡᱮᱭᱟ? ᱯᱨᱚᱛᱷᱚᱢ ᱫᱷᱚᱨᱚᱢ ᱛᱟᱭ ᱜᱚᱡ ᱢᱮ, ᱮᱱᱠᱷᱟᱱ ᱢᱟᱹᱱᱢᱤᱢ ᱟᱯᱱᱟᱨ ᱫᱟᱲᱮᱭᱟᱜᱼᱟ᱾ ᱟᱫᱚ ᱫᱷᱚᱨᱚᱢ ᱜᱚᱡ ᱞᱟᱹᱜᱤᱫ ᱟᱡ ᱮ ᱪᱮᱥᱴᱟ ᱟᱠᱟᱫᱼᱟᱭ᱾ ᱱᱚᱣᱟ ᱫᱚ ᱯᱩᱨᱟᱹ ᱵᱤᱡᱮᱯᱤ ᱟᱨ ᱟᱨᱮᱥᱮᱥ ᱟᱜ ᱠᱩᱨᱩᱢᱩᱴᱩ ᱠᱟᱱᱟ ᱛᱟᱹᱠᱤᱱ ᱱᱚᱣᱟ ᱫᱚ᱾ ᱢᱟᱱᱮ ᱟᱵᱚ ᱥᱟᱞᱟᱜ, ᱢᱟᱱᱮ ᱡᱟᱦᱟᱸᱭ ᱟᱵᱚ ᱡᱟᱦᱮᱨ ᱵᱚᱸᱜᱟ ᱵᱩᱨᱩ ᱪᱮᱛᱟᱱ ᱨᱮ ᱚᱱᱱᱭᱟᱭ ᱚᱛᱛᱟᱪᱟᱨᱮᱜᱼᱟ ᱪᱮ ᱢᱤᱫᱴᱟᱝ ᱵᱚᱸᱜᱟ ᱵᱩᱨᱩᱭ ᱚᱯᱚᱢᱟᱱᱮᱫ ᱠᱚᱣᱟ, ᱩᱱᱠᱩ ᱢᱤᱫ ᱫᱤᱱ ᱜᱟᱱ ᱚᱠᱟ ᱨᱮᱦᱚᱸ ᱟᱨᱮᱥᱴ ᱦᱚᱸ ᱵᱟᱭ ᱟᱨᱮᱥᱴᱮᱫ ᱠᱚᱣᱟ᱾ ᱵᱟᱝᱟ, ᱵᱟᱭ ᱟᱨᱮᱥᱴ ᱠᱚᱣᱟ᱾ ᱪᱤᱠᱟᱹᱛᱮ? ᱟᱡᱟᱜ ᱟᱭᱰᱤᱭᱳᱞᱚᱡᱤ ᱵᱟᱝ ᱠᱟᱱᱟ᱾ ᱟᱹᱵᱤᱱ ᱱᱚᱣᱟ ᱠᱚ ᱢᱮᱱᱟ ᱠᱚ ᱟᱹᱫᱤᱵᱟᱹᱥᱤᱭᱟᱜ ᱫᱚ ᱪᱮᱫ ᱤᱭᱟᱹ, ᱫᱚᱯᱷᱟ ᱵᱟᱭ ᱞᱟᱜᱟᱜᱼᱟ᱾ ᱟᱵᱚ ᱡᱩᱫᱤ ᱟᱠᱚᱣᱟᱜ ᱢᱚᱱᱫᱤᱨ ᱪᱮᱛᱟᱱ ᱨᱮ ᱡᱩᱫᱤ ᱵᱚᱱ ᱡᱟᱦᱟᱸ ᱪᱮᱠᱟ ᱠᱮᱭᱟ ᱦᱩᱱᱟᱹᱝ, ᱵᱮᱵᱟᱹᱲᱤᱡ ᱵᱚᱱ ᱠᱟᱹᱢᱤ ᱠᱮᱭᱟ, ᱮᱱᱠᱷᱟᱱ ᱟᱵᱚ ᱪᱮᱛᱟᱱ ᱨᱮᱫᱚ ᱦᱩᱱᱟᱹᱝ ᱟᱞᱤᱜᱮᱥᱚᱱ ᱞᱟᱜᱟᱣ ᱠᱚᱜᱼᱟ ᱦᱩᱱᱟᱹᱝ᱾ ᱡᱮᱦᱮᱛᱩ ᱱᱩᱠᱩ ᱫᱤᱠᱩ ᱠᱚ ᱠᱚᱨᱟᱣ ᱠᱚᱜᱼᱟ, ᱠᱮᱥ ᱮᱢ ᱟᱠᱟᱱᱟ, ᱯᱟᱸᱪ ᱪᱷᱚ ᱡᱚᱱᱟᱜ ᱧᱩᱛᱩᱢ ᱛᱮ ᱠᱮᱥ ᱮᱢ ᱟᱠᱟᱱᱟ, ᱟᱴᱨᱳᱥᱤᱴᱤ ᱮᱠᱴ ᱮᱢ ᱟᱠᱟᱱᱟ, ᱮᱱᱛᱮ ᱨᱮᱦᱚᱸ ᱠᱳᱱᱳᱥᱤ ᱯᱚᱫᱚᱠᱷᱮᱯ ᱵᱟᱭ ᱤᱫᱤ ᱟᱠᱟᱫ ᱥᱚᱨᱠᱟᱨ ᱟᱨ ᱵᱟᱝ ᱯᱩᱞᱤᱥ ᱯᱨᱚᱥᱟᱥᱚᱱ᱾ ᱮᱱᱠᱷᱟᱱ ᱱᱚᱰᱮ ᱠᱚ ᱫᱩᱠ ᱵᱩᱡᱷᱟᱹᱣ ᱠᱟᱱᱟ ᱡᱮ ᱵᱤᱡᱮᱯᱤ ᱥᱚᱨᱠᱟᱨ ᱟᱵᱚ ᱪᱮᱫ ᱞᱮᱠᱟ ᱡᱩᱞᱩᱢᱮᱫ ᱵᱚᱱᱟᱭ᱾ ᱱᱚᱣᱟ ᱵᱤᱡᱮᱯᱤ ᱥᱚᱨᱠᱟᱨ ᱱᱤᱭᱟᱹ ᱡᱮᱠᱷᱟ ᱟᱡᱟᱜ ᱱᱚᱣᱟ ᱡᱩᱞᱩᱢ ᱨᱮᱭᱟᱜ ᱤᱭᱟᱹ ᱵᱚᱱ ᱫᱮᱠᱷᱟᱣᱟᱵᱚᱱ, ᱠᱟᱨᱱᱟᱢᱟ ᱵᱚᱱ ᱫᱮᱠᱷᱟᱣᱟ ᱡᱮ ᱟᱹᱫᱤᱵᱟᱹᱥᱤ ᱪᱤᱞᱤ ᱠᱟᱱᱟ ᱠᱚ᱾ ᱟᱹᱫᱤᱵᱟᱹᱥᱤ ᱫᱚ ᱟᱡ ᱟᱡ ᱛᱮ ᱥᱟᱥᱚᱱᱚᱜᱼᱟᱭ, ᱚᱱᱟ ᱫᱚ ᱚᱞ ᱟᱠᱟᱱᱟ᱾ ᱥᱩᱯᱨᱤᱢ ᱠᱳᱨᱴ ᱮ ᱢᱮᱱ ᱟᱠᱟᱫ ᱟᱹᱫᱤᱵᱟᱹᱥᱤ ᱟᱡ ᱛᱮ ᱥᱟᱥᱚᱱᱚᱜᱼᱟᱭ ᱟᱨ ᱥᱟᱥᱚᱱ ᱠᱚᱣᱟᱭ᱾ ᱟᱫᱚ ᱚᱱᱟ ᱥᱟᱥᱚᱱ ᱵᱚᱱ ᱫᱮᱠᱷᱟᱣᱟᱵᱚᱱ ᱱᱤᱭᱟᱹ ᱡᱮᱠᱷᱟ ᱫᱚ ᱱᱟᱜ, 16 ᱛᱟᱹᱨᱤᱠᱷ ᱦᱤᱞᱳᱜ ᱫᱚ ᱱᱟᱜ᱾ ᱮᱱᱠᱷᱟᱱ 16 ᱛᱟᱹᱨᱤᱠᱷ ᱫᱚ ᱡᱟᱦᱟᱸᱭᱮᱱ ᱜᱮ ᱱᱚᱣᱟ ᱵᱚ ᱨᱟᱹᱯᱩᱫ ᱠᱟᱛᱮ ᱱᱟᱣᱟ ᱯᱟᱹᱪᱨᱤ ᱵᱚ ᱵᱮᱱᱟᱣᱟ᱾ ᱨᱟᱹᱯᱩᱫ ᱡᱮ ᱱᱟᱣᱟ ᱯᱟᱹᱪᱨᱤ ᱢᱟ ᱛᱟᱵᱚᱱ ᱵᱮᱱᱟᱣ ᱟᱠᱟᱱᱟ ᱚᱞᱨᱮᱰᱤ, ᱡᱮᱛᱮ ᱵᱮᱲᱮ ᱱᱩᱠᱩ ᱱᱟᱜ ᱛᱟᱞᱟ ᱨᱮᱠᱚ ᱜᱟᱸᱰᱮ ᱟᱠᱟᱫ ᱠᱚ, ᱱᱚᱣᱟ ᱜᱟᱸᱰᱮ ᱵᱚᱱ ᱪᱟᱵᱟ ᱠᱮᱜᱼᱟ, ᱚᱪᱚᱜ ᱠᱮᱜᱼᱟ ᱵᱚᱱ, ᱟᱵᱚᱣᱟᱜ ᱡᱟᱦᱮᱨ ᱜᱟᱲ ᱥᱟᱯᱷᱟᱭᱮᱱᱟ᱾ ᱟᱨ ᱥᱟᱯᱷᱟ ᱥᱟᱶᱛᱮ ᱱᱩᱠᱩ ᱟᱨ ᱢᱤᱫᱴᱤᱡ ᱵᱚᱱ ᱤᱭᱟᱹ ᱵᱚᱱ ᱮᱢᱟ ᱠᱚᱣᱟ, ᱥᱩᱪᱤᱛ ᱠᱚᱣᱟ ᱵᱚᱱ ᱡᱮ ᱵᱟᱝ ᱡᱟᱦᱟᱸ ᱛᱤᱱᱟᱹᱜ ᱟᱯᱮ ᱯᱮ ᱵᱮᱵᱟᱹᱲᱤᱡ ᱟᱠᱟᱫ ᱯᱮ ᱱᱚᱣᱟ ᱨᱮ ᱵᱚᱸᱜᱟ ᱫᱷᱟᱨ ᱮᱢ ᱯᱟᱲᱟᱣ ᱯᱮᱭᱟ, ᱡᱩᱫᱤ ᱵᱟᱝ ᱯᱮ ᱮᱢᱟ ᱠᱷᱟᱱ ᱟᱯᱮᱭᱟᱜ ᱢᱟᱭᱟᱢ ᱛᱮᱞᱮ ᱵᱚᱸᱜᱟᱭᱟ᱾ ᱚᱱᱟ ᱴᱷᱟᱹᱣᱠᱟᱹ ᱜᱮᱭᱟ ᱱᱟᱜ ᱱᱚᱣᱟ ᱫᱚ ᱱᱟᱜ᱾ ᱱᱤᱱᱟᱹᱜ ᱜᱮ ᱱᱟᱜ ᱞᱮ ᱢᱮᱛᱟᱣ ᱠᱟᱱᱟ᱾ ᱟᱨ ᱥᱟᱱᱟᱢ ᱟᱰᱮᱯᱟᱹᱥᱤ ᱦᱚᱲ ᱠᱚ ᱱᱤᱱᱟᱹᱜ ᱱᱮᱦᱚᱨ ᱛᱟᱦᱮᱱ ᱠᱟᱱᱟ, ᱦᱤᱡᱩᱜ ᱢᱟ ᱛᱟᱵᱚᱱ᱾ ᱟᱨ ᱵᱟᱦᱨᱮ ᱠᱚᱢᱟ, ᱩᱲᱤᱥᱥᱟ ᱵᱟᱦᱨᱮ ᱠᱚᱢᱟ ᱦᱚᱲ ᱠᱚ ᱦᱤᱡᱩᱜ ᱠᱟᱱ ᱜᱮᱭᱟ ᱠᱚ, ᱟᱰᱮᱯᱟᱹᱥᱤ ᱨᱮᱱ ᱦᱚᱸ ᱟᱨ ᱴᱚᱴᱷᱟ ᱠᱚᱨᱮᱱ ᱦᱚᱸ ᱥᱮᱴᱮᱨᱚᱜ ᱢᱟ ᱛᱟᱵᱚᱱ᱾ ᱤᱱᱟᱹ ᱦᱤᱞᱳᱜ ᱱᱚᱣᱟ ᱟᱵᱚ ᱡᱩᱞᱩᱢ ᱠᱷᱚᱱ ᱵᱚᱱ ᱵᱟᱧᱪᱟᱣ ᱠᱚᱣᱟ ᱟᱵᱚ ᱱᱩᱠᱩ ᱟᱹᱫᱤᱵᱟᱹᱥᱤ᱾ ᱟᱨ ᱱᱚᱣᱟ ᱯᱟᱱᱯᱩᱥᱚᱲ ᱟᱹᱰᱤ ᱫᱩᱠ ᱵᱩᱡᱷᱟᱹᱜ ᱠᱟᱱᱟ, ᱮᱠᱞᱟ ᱫᱷᱚᱨᱚᱢ ᱢᱟ ᱵᱟᱝ ᱠᱟᱱᱟ, ᱢᱟ ᱯᱩᱨᱟᱹ ᱟᱹᱫᱤᱵᱟᱹᱥᱤ ᱫᱷᱚᱨᱚᱢ ᱠᱚᱣᱟᱜ ᱠᱟᱱᱟ᱾ ᱥᱟᱨᱱᱟ ᱫᱷᱚᱨᱚᱢ ᱢᱟᱱᱮ ᱯᱩᱨᱟᱹ ᱟᱹᱫᱤᱵᱟᱹᱥᱤ ᱫᱷᱚᱨᱚᱢ ᱠᱚᱣᱟᱜ ᱠᱟᱱᱟ᱾ ᱱᱚᱣᱟ ᱪᱮᱛᱟᱱ ᱵᱮᱵᱟᱹᱲᱤᱡ ᱦᱩᱭᱩᱜ ᱠᱟᱱᱟ, ᱢᱟᱱᱮ ᱱᱚᱣᱟ ᱨᱮᱭᱟᱜ ᱯᱚᱫᱚᱠᱷᱮᱯ ᱫᱚ ᱱᱟᱜ ᱞᱮ ᱤᱫᱤ ᱠᱟᱱᱟ᱾ ᱟᱪᱪᱷᱟ, ᱟᱹᱵᱤᱱᱟᱜ ᱧᱩᱛᱩᱢ ᱪᱮᱫ? ᱟᱹᱞᱤᱧᱟᱜ ᱧᱩᱛᱩᱢ ᱫᱚ, ᱡᱚᱦᱟᱨ ᱜᱮ, ᱟᱹᱞᱤᱧᱟᱜ ᱧᱩᱛᱩᱢ ᱫᱚ ᱥᱩᱱᱮᱨᱟᱢ ᱦᱟᱸᱥᱫᱟ᱾ ᱟᱹᱞᱤᱧ ᱢᱟᱹᱡᱷᱤ ᱦᱚᱯᱚᱱ ᱠᱟᱱᱟᱞᱤᱧ, ᱯᱟᱱᱯᱩᱥ ᱜᱨᱟᱢ ᱨᱤᱱᱤᱡ᱾ ᱟᱪᱪᱷᱟ᱾ ᱢᱟᱱᱮ ᱪᱮᱫ ᱞᱮᱠᱟ, ᱢᱟᱱᱮ 16 ᱛᱟᱹᱨᱤᱠᱷ ᱫᱚ ᱯᱩᱨᱟᱹ ᱯᱷᱟᱭᱱᱟᱞ ᱩᱛᱟᱹᱨ ᱟᱠᱟᱱᱟ? ᱦᱮᱸ, ᱟᱞᱮ ᱫᱚ ᱱᱚᱣᱟ, ᱟᱞᱮ ᱫᱤᱥᱚᱢ ᱦᱚᱲ ᱴᱷᱮᱱ ᱱᱤᱭᱟᱹ ᱱᱮᱦᱚᱨᱚᱜ ᱠᱟᱱᱟ, ᱟᱵᱚᱨᱮᱱ ᱡᱚᱛᱚ ᱨᱤᱱ ᱟᱥᱟ ᱯᱟᱹᱠᱤ ᱡᱟᱦᱟᱸᱭ ᱢᱮᱱᱟᱜ ᱵᱚᱱᱟ ᱫᱤᱥᱚᱢ ᱦᱚᱲ ᱴᱷᱮᱱ, ᱛᱚ ᱟᱞᱮ ᱱᱤᱭᱟᱹ ᱞᱮ ᱫᱤᱥᱚᱢ ᱵᱟᱦᱨᱮ ᱠᱚᱨᱮᱱ ᱦᱚᱸ ᱟᱹᱞᱤᱧ ᱟᱠᱚ ᱴᱷᱮᱱ ᱱᱤᱱᱟᱹᱜ ᱞᱮ ᱱᱮᱦᱚᱨᱚᱜ ᱠᱟᱱ ᱫᱚ, ᱟᱵᱚ ᱱᱤᱛᱚᱜ ᱡᱟᱦᱟᱸ ᱱᱚᱰᱮ ᱟᱞᱮ ᱜᱨᱟᱢ ᱨᱮ ᱦᱩᱭ ᱟᱠᱟᱱᱟ, ᱦᱳᱭᱛᱳ ᱟᱨ ᱢᱤᱫ ᱫᱤᱱ ᱚᱠᱟ ᱜᱨᱟᱢ ᱨᱮ ᱦᱩᱭᱩᱜᱼᱟ, ᱚᱱᱟ ᱵᱟᱵᱚ ᱞᱟᱹᱭ ᱫᱟᱲᱮᱭᱟᱜᱼᱟ᱾ ᱮᱱᱠᱷᱟᱱ ᱟᱵᱚ ᱱᱤᱛᱚᱜ ᱫᱚ ᱟᱵᱚ ᱢᱤᱫ ᱡᱩᱴ ᱞᱮᱱᱟ, ᱮᱠᱚᱛᱟ ᱛᱟᱦᱮᱸ ᱞᱮᱱᱠᱷᱟᱱ ᱫᱚ ᱟᱵᱚ ᱱᱩᱠᱩ ᱫᱤᱠᱩ ᱯᱩᱥᱤ ᱠᱚᱴᱷᱮᱱ ᱫᱚ ᱵᱟᱵᱚ ᱞᱮᱵᱮᱫ ᱨᱚᱰᱚᱡ ᱦᱚᱪᱚᱜᱼᱟ᱾ ᱡᱟᱦᱟᱸ ᱞᱮᱠᱟ ᱱᱚᱜᱼᱚ ᱱᱚᱝᱠᱟ ᱦᱩᱭ ᱟᱠᱟᱱᱟ, ᱟᱨ ᱯᱟᱪᱷᱮ ᱟᱨᱦᱚᱸ ᱮᱴᱟᱜ ᱟᱹᱛᱩ ᱠᱚᱨᱮ ᱦᱩᱭᱩᱜᱼᱟ᱾ ᱚᱱᱟ ᱦᱤᱥᱟᱹᱵ ᱛᱮ ᱟᱞᱮ ᱜᱚᱲᱚ ᱟᱞᱮ ᱯᱮ, ᱟᱞᱮ ᱟᱥᱟ ᱟᱠᱟᱫ ᱞᱮ ᱵᱟᱝᱟ ᱟᱵᱚ ᱫᱤᱥᱚᱢ ᱥᱟᱶᱛᱮ ᱜᱚᱴᱟ ᱵᱟᱦᱨᱮ ᱫᱤᱥᱚᱢ ᱠᱚᱨᱮᱱ ᱡᱟᱦᱟᱸ ᱯᱮ ᱢᱮᱱᱟᱜ ᱯᱮᱭᱟ, ᱟᱞᱮ ᱟᱯᱮ ᱴᱷᱮᱱ ᱞᱮ ᱜᱚᱲᱚ ᱥᱚᱯᱚᱦᱚᱫ ᱞᱮ ᱠᱷᱚᱡᱚᱜ ᱠᱟᱱᱟ᱾ ᱟᱯᱮ ᱯᱮ ᱟᱸᱡᱚᱢ ᱠᱮᱫ ᱜᱮᱭᱟ, ᱦᱚᱲ ᱠᱚ ᱯᱩᱨᱟᱹ ᱠᱚ ᱢᱟᱱᱮ ᱴᱷᱟᱹᱣᱠᱟᱹ ᱩᱛᱟᱹᱨ ᱟᱠᱟᱫ, ᱟᱹᱛᱩ ᱨᱮᱱ ᱦᱚᱲ ᱠᱚ ᱥᱟᱶᱛᱮ ᱪᱮ ᱫᱤᱥᱚᱢ ᱨᱮᱱ ᱦᱚᱲ ᱫᱩᱲᱩᱵ ᱠᱟᱛᱮᱫ᱾ ᱟᱨ 16 ᱛᱟᱹᱨᱤᱠᱷ, ᱢᱮᱱᱫᱚ ᱦᱤᱡᱩᱜ ᱠᱟᱱ 16 ᱛᱟᱹᱨᱤᱠᱷ ᱦᱤᱞᱳᱜ ᱯᱩᱨᱟᱹ ᱴᱷᱟᱹᱣᱠᱟᱹ ᱜᱮᱭᱟ ᱫᱚ ᱱᱩᱠᱩ ᱱᱚᱣᱟ ᱡᱟᱦᱟᱸ ᱯᱟᱹᱪᱨᱤ ᱠᱚ ᱨᱟᱹᱯᱩᱫᱟ ᱟᱨ ᱨᱟᱹᱯᱩᱫ ᱠᱟᱛᱮᱫ ᱱᱟᱣᱟ ᱛᱮ ᱯᱟᱹᱪᱨᱤ ᱠᱚ ᱵᱮᱱᱟᱣᱟ᱾ ᱟᱯᱮ ᱯᱮ ᱵᱟᱲᱟᱭ ᱟᱠᱟᱫ ᱱᱚᱰᱮ ᱫᱤᱠᱩ ᱠᱚ ᱪᱮᱫᱟᱜ ᱤᱫᱤ ᱥᱟᱱᱟᱭᱮᱫ ᱠᱚᱣᱟ ᱱᱚᱣᱟ ᱡᱟᱭᱜᱟ? ᱪᱮᱫ ᱢᱤᱫᱴᱟᱝ ᱟᱯᱮ ᱯᱮ ᱧᱮᱞ ᱫᱟᱲᱮᱭᱟᱜ ᱠᱟᱱᱟ, ᱱᱚᱛᱮ ᱨᱮ ᱯᱟᱹᱪᱨᱤ ᱢᱮᱱᱟᱜ ᱟᱠᱟᱫ᱾ ᱱᱚᱣᱟ ᱥᱚᱨᱠᱟᱨ ᱴᱷᱮᱱ ᱠᱷᱚᱱ ᱯᱩᱭᱥᱟᱹ ᱥᱟᱝᱥᱚᱱ ᱠᱟᱛᱮ ᱯᱟᱹᱪᱨᱤ ᱟᱠᱟᱱᱟ ᱡᱟᱦᱮᱨ ᱜᱟᱲ ᱧᱩᱛᱩᱢ ᱛᱮ᱾ ᱢᱮᱱᱠᱷᱟᱱ ᱡᱟᱦᱮᱨ ᱜᱟᱲ ᱧᱩᱛᱩᱢ ᱛᱮᱜᱮ ᱥᱮᱫᱟᱭ ᱠᱷᱚᱱ ᱱᱚᱣᱟ ᱡᱟᱭᱜᱟ ᱛᱟᱦᱮᱸ ᱠᱟᱱᱟ᱾ ᱱᱩᱠᱩ ᱫᱤᱠᱩᱣᱟᱜ ᱱᱤᱛᱚᱜ ᱱᱚᱡᱚᱨ ᱢᱮᱱᱟᱜᱼᱟ ᱫᱚ ᱱᱚᱣᱟ ᱡᱟᱦᱟᱸ ᱢᱮᱱ ᱨᱳᱰ ᱢᱮᱱᱟᱜᱼᱟ, ᱱᱚᱣᱟ ᱢᱮᱱ ᱨᱳᱰ ᱵᱷᱤᱲᱟᱹᱣ ᱨᱮ ᱱᱚᱣᱟ ᱢᱮᱱᱟᱜᱼᱟ, ᱡᱟᱭᱜᱟ ᱢᱮᱱᱟᱜᱼᱟ᱾ ᱱᱩᱠᱩ ᱢᱮᱱ ᱨᱳᱰ ᱵᱷᱤᱲᱟᱹᱣ ᱨᱮ ᱢᱮᱱᱟᱜᱼᱟ ᱢᱮᱱᱛᱮ ᱱᱩᱠᱩ ᱱᱚᱣᱟ ᱠᱚ ᱱᱚᱡᱚᱨ ᱟᱠᱟᱫᱼᱟ ᱟᱨ ᱱᱚᱣᱟ ᱱᱤᱛᱚᱝ ᱨᱮᱡ ᱥᱟᱱᱟᱭᱮᱫ ᱠᱚᱣᱟ ᱫᱤᱠᱩ ᱠᱚ᱾ ᱯᱨᱚᱥᱟᱥᱚᱱ ᱟᱠᱚᱭ ᱜᱚᱲᱚ ᱟᱠᱚ ᱠᱟᱱᱟ, ᱮᱱᱠᱷᱟᱱ ᱟᱵᱚᱨᱮᱱ ᱦᱚᱲ ᱪᱮᱫ ᱠᱚ ᱪᱤᱠᱟᱹᱭᱟ? ᱡᱟᱦᱟᱸ ᱠᱷᱮᱛᱨᱚ ᱨᱮᱜᱮ, ᱡᱟᱦᱟᱸ ᱨᱮᱜᱮ ᱡᱟᱦᱮᱨ ᱜᱟᱲ ᱨᱟᱹᱯᱩᱫᱚᱜ ᱠᱟᱱᱟ, ᱢᱤᱫᱴᱟᱝ ᱜᱟᱱ ᱟᱠᱥᱚᱱ ᱵᱟᱭ ᱤᱫᱤ ᱟᱠᱟᱫ, ᱢᱤᱫ ᱦᱚᱲ ᱜᱟᱱ ᱟᱨᱮᱥᱴ ᱵᱟᱭ ᱟᱨᱮᱥᱴ ᱟᱠᱟᱫ ᱠᱚᱣᱟ᱾ ᱱᱚᱰᱮ ᱵᱚᱸᱜᱟ ᱵᱩᱨᱩ ᱠᱚᱠᱚ ᱪᱟᱯᱟᱫ ᱠᱮᱫ ᱜᱤᱰᱤ ᱠᱮᱫ ᱠᱚᱣᱟ, ᱚᱱᱟ ᱪᱩᱞᱦᱟᱹ ᱨᱮᱠᱚ ᱥᱟᱢᱵᱟᱣ ᱠᱮᱫ ᱠᱚᱣᱟ, ᱱᱟᱭᱠᱮ ᱪᱩᱞᱦᱟᱹ ᱨᱮ, ᱢᱮᱱᱠᱷᱟᱱ ᱟᱠᱥᱚᱱ ᱵᱟᱭ ᱤᱫᱤ ᱞᱮᱜᱼᱟ᱾ ᱡᱟᱦᱮᱨ ᱜᱟᱲ ᱦᱟᱹᱴᱤᱧᱚᱜᱼᱟ ᱵᱟᱭ ᱦᱟᱹᱴᱤᱧᱚᱜᱼᱟ, ᱱᱚᱣᱟ ᱢᱟ ᱛᱟᱭᱚᱢ ᱨᱮᱱᱟᱜ ᱠᱟᱛᱷᱟ ᱠᱟᱱᱟ, ᱢᱮᱱᱠᱷᱟᱱ ᱵᱚᱸᱜᱟ ᱵᱩᱨᱩ ᱥᱟᱞᱟᱜ ᱡᱟᱦᱟᱸ ᱢᱤᱫᱴᱟᱝ ᱵᱮᱵᱚᱦᱟᱨ ᱦᱩᱭᱱᱟ, ᱪᱟᱯᱟᱫ ᱜᱤᱰᱤ ᱠᱮᱫ ᱠᱚᱣᱟᱭ, ᱱᱚᱣᱟ ᱨᱮᱱᱟᱝ ᱦᱚᱸ ᱟᱠᱥᱚᱱ ᱫᱚ ᱵᱟᱭ ᱤᱫᱤ ᱟᱠᱟᱫᱼᱟ᱾ ᱢᱮᱱᱠᱷᱟᱱ ᱯᱨᱚᱥᱟᱥᱚᱱ ᱠᱷᱚᱞᱟ ᱠᱷᱩᱞᱤ ᱱᱩᱠᱩᱭ ᱜᱚᱲᱚ ᱟᱠᱚ ᱠᱟᱱᱟ᱾ ᱟᱵᱚᱣᱟᱜ ᱫᱤᱥᱚᱢ ᱠᱟᱱᱟ, ᱢᱤᱫᱴᱟᱝ ᱵᱷᱚᱸᱡᱽ ᱢᱮᱱᱫᱚ ᱥᱟᱱᱛᱟᱲ ᱠᱚᱣᱟᱜ ᱫᱤᱥᱚᱢ ᱠᱟᱱᱟ, ᱥᱟᱱᱛᱟᱲ ᱠᱚᱜᱮ ᱵᱤᱥᱛᱤ ᱢᱮᱱᱟᱜ ᱟᱠᱟᱫ ᱠᱚᱣᱟ ᱱᱚᱣᱟ ᱵᱷᱚᱸᱡᱽ ᱫᱤᱥᱚᱢ ᱨᱮᱫᱚ᱾ ᱟᱨ ᱱᱚᱰᱮ ᱜᱮ ᱟᱵᱚ ᱥᱟᱞᱟᱜ ᱢᱤᱫᱴᱟᱝ ᱱᱚᱝᱠᱟ ᱵᱮᱵᱚᱦᱟᱨ ᱦᱩᱭᱩᱜ ᱠᱟᱱᱟ, ᱵᱟᱨᱚᱢᱵᱟᱨ ᱵᱮᱵᱚᱦᱟᱨ ᱦᱩᱭᱩᱜ ᱠᱟᱱᱟ᱾ ᱟᱨ ᱱᱚᱣᱟ ᱞᱟᱹᱜᱤᱫ ᱜᱮ ᱯᱩᱨᱟᱹ ᱴᱷᱟᱹᱣᱠᱟᱹ ᱟᱠᱟᱱᱟ ᱫᱚ ᱱᱮᱭᱟᱭ ᱮᱢᱚᱜ ᱪᱮ ᱵᱟᱭ ᱮᱢᱚᱜ, ᱟᱵᱚᱨᱤᱱ ᱦᱚᱲ, ᱫᱤᱥᱚᱢ ᱦᱚᱲ 16 ᱛᱟᱹᱨᱤᱠᱷ ᱦᱮᱡ ᱠᱟᱛᱮᱫ ᱱᱚᱣᱟ ᱡᱟᱦᱮᱨ ᱜᱟᱲ ᱥᱟᱞᱟᱜ ᱡᱟᱦᱟᱸ ᱚᱱᱱᱭᱟᱭ ᱦᱩᱭᱩᱜ ᱠᱟᱱᱟ, ᱟᱵᱚᱣᱟᱜ ᱥᱚᱢᱟᱡᱽ ᱥᱟᱞᱟᱜ ᱡᱟᱦᱟᱸ ᱚᱱᱱᱭᱟᱭ ᱦᱩᱭᱩᱜ ᱠᱟᱱᱟ, ᱱᱚᱣᱟ ᱪᱮᱛᱟᱱ ᱨᱮ ᱟᱠᱚ ᱱᱮᱭᱟᱭ ᱠᱚ ᱮᱢᱟ ᱢᱮᱱᱛᱮ ᱮᱱ ᱦᱤᱞᱳᱜ ᱠᱚ ᱴᱷᱟᱹᱣᱠᱟᱹ ᱜᱚᱴᱟ ᱟᱠᱟᱫᱼᱟ᱾ ᱟᱨ ᱟᱯᱮ ᱠᱚᱦᱚᱸ ᱫᱮ ᱫᱮᱞᱟ ᱡᱮᱛᱮ ᱦᱚᱲ ᱜᱮ ᱦᱤᱡᱩᱜ ᱢᱟᱵᱚᱱ᱾ ᱟᱵᱚᱣᱟᱜ ᱡᱟᱦᱮᱨ ᱜᱟᱲ ᱢᱤᱫ ᱦᱚᱲᱟᱜ ᱫᱚ ᱵᱟᱝ ᱠᱟᱱᱟ, ᱪᱮ ᱯᱟᱱᱯᱩᱥ ᱥᱩᱢᱩᱝᱟᱜ ᱫᱚ ᱵᱟᱝ ᱠᱟᱱᱟ, ᱯᱩᱨᱟᱹ ᱥᱟᱱᱟᱢ ᱦᱚᱲᱟᱜ ᱠᱟᱱ ᱜᱮᱭᱟ᱾ ᱵᱚᱸᱜᱟ ᱵᱩᱨᱩ ᱫᱚ ᱡᱮᱛᱮ ᱦᱚᱲ ᱨᱮᱱ ᱠᱟᱱ ᱜᱮᱭᱟ ᱠᱚ᱾ ᱡᱮᱛᱮ ᱦᱚᱲ ᱥᱮᱴᱮᱨ ᱠᱟᱛᱮᱫ ᱤᱱᱟᱹ ᱦᱤᱞᱳᱜ ᱵᱚ ᱱᱚᱣᱟ ᱯᱟᱹᱪᱨᱤ ᱨᱟᱹᱯᱩᱫ ᱠᱟᱛᱮᱫ ᱱᱟᱣᱟ ᱛᱮ ᱢᱤᱫᱴᱟᱝ ᱵᱟᱣᱩᱱᱰᱟᱨᱤ ᱵᱚ ᱵᱮᱱᱟᱣᱟ᱾